ᱡᱚᱦᱟᱨ ᱜᱮ ᱥᱟᱱᱟᱢ ᱠᱚ, ᱜᱩᱰ ᱢᱚᱨᱱᱤᱝ᱾ ᱟᱨ ᱟᱯᱮ ᱡᱚᱛᱚ ᱠᱚ ᱛᱮᱦᱮᱧᱟᱜ ᱟᱨ ᱢᱤᱫᱴᱤᱡ ᱛᱮᱦᱮᱧᱟᱜ ᱱᱚᱣᱟ ᱱᱟᱣᱟ ᱵᱞᱚᱜ ᱨᱮ ᱥᱟᱹᱜᱩᱱ ᱫᱟᱨᱟᱢ᱾ ᱛᱚ ᱱᱤᱛᱚᱜ ᱴᱟᱭᱤᱢ ᱦᱩᱭᱩᱜ ᱠᱟᱱᱟ, ᱞᱟᱹᱭ ᱞᱮᱠᱷᱟᱱ ᱫᱚ ᱯᱟᱞᱮᱱᱚᱜ ᱵᱟᱹᱧ ᱧᱮᱞ ᱟᱠᱟᱫᱼᱟ, ᱵᱟᱴ ᱟᱢᱫᱟᱡᱽ ᱛᱮᱜᱮᱧ ᱵᱷᱟᱹᱵᱤᱭᱮᱫᱼᱟ᱾ ᱛᱚ 6:30ᱴᱟ ᱜᱟᱱ ᱦᱩᱭᱩᱜ ᱠᱟᱱᱟ ᱱᱟᱦᱟᱜ ᱯᱟᱞᱮᱱ᱾ ᱟᱨ ᱵᱤᱴᱤ ᱛᱟᱹᱠᱤᱱ ᱫᱚ ᱡᱚᱢ ᱵᱟᱲᱟ ᱠᱟᱛᱮ ᱱᱟᱥᱛᱟ ᱠᱚ ᱥᱠᱩᱞ ᱤᱧ ᱤᱫᱤ ᱦᱚᱴᱚ ᱠᱟᱫ ᱠᱤᱱᱟ᱾ ᱟᱨ ᱨᱩᱣᱟᱹᱲ ᱠᱟᱛᱮ ᱱᱤᱛᱚᱜ ᱤᱧ ᱦᱚᱸ ᱩᱛᱩ ᱠᱚ ᱢᱟᱲᱟᱝ ᱜᱮᱫ ᱮᱫ ᱟᱹᱧ᱾ ᱟᱨ ᱛᱮᱦᱮᱧ ᱫᱚ ᱱᱟᱦᱟᱜ ᱩᱛᱩ ᱦᱩᱭᱩᱜᱼᱟ ᱱᱚᱣᱟ ᱢᱩᱱᱜᱟᱹ ᱟᱲᱟᱜ ᱱᱟᱦᱟᱜ ᱵᱤᱴᱤ ᱟᱡ ᱵᱟᱵᱟᱭ ᱛᱤᱭᱳᱜ ᱦᱚᱴᱚ ᱟᱠᱟᱫᱤᱧᱟ᱾ ᱟᱹᱞᱤᱧ ᱠᱤᱪᱷᱩ ᱜᱟᱱ ᱫᱟᱨᱮ ᱞᱤᱧ ᱨᱚᱦᱚᱭ ᱟᱠᱟᱫ, ᱛᱚ ᱚᱸᱰᱮ ᱜᱮ ᱟᱲᱟᱜ ᱞᱮᱱ ᱛᱟᱦᱮᱱᱚᱜ᱾ ᱟᱫᱚᱭ ᱢᱤᱛᱟᱹᱧ ᱠᱟᱱᱟ, "ᱛᱮᱦᱮᱧ ᱫᱚ ᱱᱚᱣᱟ ᱢᱩᱱᱜᱟᱹ ᱟᱲᱟᱜ ᱞᱟᱝ ᱩᱛᱩ ᱠᱟᱜᱼᱟ", ᱛᱚ ᱚᱱᱟᱜᱮ ᱦᱮᱰᱮᱡ ᱦᱚᱴᱚ ᱟᱠᱟᱫᱤᱧᱟ᱾ ᱟᱨ ᱱᱚᱰᱮ ᱱᱟᱦᱟᱜ ᱟᱹᱞᱩ ᱠᱚ ᱵᱮᱸᱜᱟᱲ ᱠᱚᱧ ᱚᱰᱚᱠ ᱟᱠᱟᱫᱼᱟ, ᱱᱚᱣᱟ ᱠᱚ ᱱᱟᱦᱟᱜ ᱩᱛᱩ ᱦᱩᱭᱩᱜᱼᱟ᱾ ᱟᱨ ᱱᱟᱥᱛᱟ ᱠᱚᱫᱚ ᱵᱟᱹᱧ ᱱᱟᱥᱛᱟ ᱟᱠᱟᱱᱟ ᱱᱟᱦᱟᱜ, ᱢᱮᱱᱮᱫ ᱟᱹᱧ ᱢᱟᱲᱟᱝ ᱩᱛᱩ ᱠᱚᱧ ᱜᱮᱫ ᱴᱷᱤᱠ ᱠᱟᱜᱼᱟ, ᱛᱟᱨᱯᱚᱨᱮᱧ ᱱᱟᱥᱛᱟᱜᱼᱟ ᱱᱟᱦᱟᱜ᱾ ᱟᱨ ᱠᱤᱪᱷᱩ ᱜᱟᱱ ᱞᱩᱜᱽᱲᱤ ᱦᱚᱸ ᱛᱮᱦᱮᱧ ᱫᱚ ᱥᱟᱯᱷᱟ ᱵᱟᱲᱟ ᱦᱩᱭ ᱟᱠᱟᱱᱟ ᱱᱟᱦᱟᱜ, ᱛᱮᱦᱮᱧ ᱫᱚ ᱥᱤᱛᱩᱝ ᱧᱚᱜ ᱟᱠᱟᱫᱼᱟ ᱱᱟᱦᱟᱜ, ᱛᱚ ᱚᱱᱟ ᱠᱷᱟᱹᱛᱤᱨ ᱢᱮᱱᱮᱫ ᱟᱹᱧ ᱪᱚᱞᱚ ᱵᱮᱰᱥᱤᱴ ᱠᱚ ᱠᱟᱹᱴᱤᱡ ᱥᱟᱯᱷᱟ ᱵᱟᱲᱟ ᱦᱩᱭᱩᱜᱼᱟ, ᱛᱚ ᱚᱱᱟ ᱠᱷᱟᱹᱛᱤᱨ ᱚᱱᱟ ᱠᱚᱫᱚ ᱥᱟᱯᱷᱟ ᱵᱟᱲᱟ ᱠᱟᱛᱮᱫ ᱛᱟᱥᱮ ᱟᱠᱟᱫ ᱱᱟᱦᱟᱜ ᱤᱧ ᱵᱟᱦᱨᱮ ᱨᱮ᱾ ᱟᱨ ᱥᱤᱛᱩᱝ ᱟᱠᱟᱫ ᱛᱮᱦᱮᱧ ᱫᱚ ᱱᱟᱦᱟᱜ, ᱟᱨ ᱫᱤᱱ ᱜᱮ ᱫᱟᱜᱮᱜᱼᱟᱭ, ᱮᱱᱠᱷᱟᱱ ᱞᱩᱜᱽᱲᱤ ᱞᱟᱯᱚ ᱥᱟᱯᱷᱟ ᱦᱚᱸ ᱢᱩᱥᱠᱤᱞ ᱜᱮ ᱵᱩᱡᱷᱟᱹᱜ ᱠᱟᱱᱟ᱾ ᱥᱟᱯᱷᱟ ᱢᱟᱢ ᱥᱟᱯᱷᱟᱭ ᱜᱮᱭᱟ, ᱞᱮᱠᱤᱱ ᱨᱚᱦᱚᱲ ᱢᱩᱥᱠᱤᱞ ᱠᱟᱱᱟ, ᱛᱚ ᱚᱱᱟ ᱠᱷᱟᱹᱛᱤᱨ ᱵᱟᱦᱨᱮ ᱧᱮᱞ ᱦᱚᱸᱧ ᱧᱮᱞᱟᱜ ᱠᱟᱱᱟ, ᱫᱟᱜ ᱴᱟᱴᱠᱟ ᱜᱮ ᱦᱤᱡᱩᱜ ᱠᱟᱱᱟ ᱛᱚ, ᱮᱱᱠᱷᱟᱱ ᱫᱟᱜ ᱦᱚᱸᱧ ᱧᱮᱞᱮᱫᱼᱟ ᱯᱟᱥᱮᱱ ᱦᱤᱡᱩᱜ ᱠᱟᱱᱟ, ᱟᱨ ᱞᱩᱜᱽᱲᱤ ᱠᱚ ᱱᱚᱰᱮᱧ ᱛᱟᱥᱮ ᱟᱠᱟᱫᱼᱟ, ᱛᱚ ᱚᱱᱟ ᱠᱷᱟᱹᱛᱤᱨ ᱵᱟᱦᱨᱮ ᱥᱮᱫ ᱧᱮᱞ ᱦᱚᱸᱧ ᱧᱮᱞᱟᱜ ᱠᱟᱱᱟ ᱫᱟᱜ ᱠᱚ, ᱟᱨ ᱱᱚᱰᱮ ᱩᱛᱩ ᱠᱚᱦᱚᱸᱧ ᱜᱮᱫᱮᱜᱼᱟ᱾ ᱛᱚ ᱪᱚᱞᱚ ᱛᱚᱵᱮ ᱛᱮᱦᱮᱧᱟᱜ ᱱᱚᱣᱟ ᱵᱷᱤᱰᱤᱭᱳ ᱨᱮ ᱟᱯᱮ ᱡᱚᱛᱚ ᱜᱮ ᱥᱟᱹᱜᱩᱱ ᱫᱟᱨᱟᱢ ᱠᱮᱫ ᱯᱮᱭᱟ, ᱦᱮᱸ ᱪᱮ? ᱟᱨ ᱵᱷᱤᱰᱤᱭᱳ ᱨᱮ ᱢᱩᱪᱟᱹᱫ ᱫᱷᱟᱹᱵᱤᱡ ᱛᱟᱵᱚᱱ ᱛᱟᱦᱮᱱ ᱯᱮ᱾ ᱟᱨ ᱪᱮᱫ ᱠᱚ ᱪᱮᱠᱟ ᱦᱩᱭᱩᱜ ᱠᱟᱱᱟ, ᱪᱮᱫ ᱠᱚᱫᱚ ᱵᱟᱝᱟ, ᱟᱯᱮ ᱠᱚ ᱥᱟᱞᱟᱜ ᱡᱚᱛᱚᱣᱟᱜ ᱱᱟᱦᱟᱜ ᱥᱮᱭᱟᱨ ᱨᱮᱱᱟᱜ ᱪᱮᱥᱴᱟᱭᱟ ᱱᱟᱦᱟᱜ ᱤᱧ ᱫᱚ᱾ ᱟᱫᱚ ᱨᱮᱰᱤ ᱦᱩᱭᱱᱟ ᱱᱟᱦᱟᱜ, ᱟᱨ ᱪᱟᱞᱟᱣ ᱦᱩᱭᱩᱜ ᱠᱟᱱᱟ ᱥᱠᱩᱞ᱾ ᱟᱨ ᱢᱤᱫᱴᱮᱡ ᱟᱹᱜᱩ ᱦᱩᱭᱩᱜᱼᱟ᱾ ᱟᱭᱤᱥᱠᱨᱤᱢ ᱵᱚᱞᱮᱧ ᱩᱫᱷᱟᱹᱨ ᱟᱠᱟᱫᱮᱭᱟ ᱡᱟᱹᱯᱩᱫ ᱨᱮ, ᱛᱚ ᱵᱟᱹᱧ ᱮᱢ ᱟᱠᱟᱫᱮᱭᱟ᱾ ᱤᱧ ᱜᱮ ᱦᱚᱯᱚᱱ ᱠᱚ ᱢᱮᱱᱟᱭᱟ᱾ ᱟᱨ 20 ᱴᱟᱠᱟ ᱜᱮ ᱯᱩᱭᱥᱟᱹ ᱵᱟᱹᱧ ᱮᱢ ᱟᱠᱟᱫᱮᱭᱟ, 20 ᱴᱟᱠᱟ, 40 ᱴᱟᱠᱟ ᱵᱟᱹᱧ ᱮᱢ ᱟᱠᱟᱫᱮᱭᱟ᱾ ᱦᱳᱭ᱾ ᱟᱨ ᱵᱟᱹᱱᱩᱜᱼᱟ ᱥᱮ ᱵᱟᱝ, ᱤᱧ ᱦᱤᱡᱩᱜ ᱠᱟᱹᱱᱟᱹᱧ ᱫᱤᱫᱤ ᱟᱹᱜᱩ ᱟᱛᱮ᱾ ᱛᱚ ᱥᱠᱩᱞ ᱠᱷᱚᱱ ᱫᱚᱧ ᱦᱮᱡ ᱮᱱᱟ ᱟᱨ ᱢᱟᱨᱟᱝ ᱵᱤᱴᱤᱧ ᱟᱹᱜᱩ ᱠᱮᱫᱮᱭᱟ᱾ ᱟᱨ ᱦᱚᱞᱟ ᱠᱷᱚᱱ ᱫᱚ ᱵᱟᱭ ᱫᱟᱜᱮᱜᱼᱟ᱾ ᱟᱯᱮ ᱥᱮᱱ ᱠᱚ ᱛᱟᱯᱚ ᱞᱟᱹᱭ ᱯᱮ, ᱫᱟᱜᱮᱜᱼᱟ ᱪᱮ ᱵᱟᱭ ᱫᱟᱜᱮᱜᱼᱟ ᱦᱮᱸ ᱪᱮ? ᱟᱨ ᱟᱞᱮ ᱥᱮᱱ ᱢᱟ ᱦᱚᱞᱟ ᱦᱚᱸ ᱯᱩᱨᱟᱹ ᱥᱤᱛᱩᱝ ᱞᱮᱫ, ᱛᱮᱦᱮᱧ ᱦᱚᱸ ᱯᱩᱨᱟᱹ ᱥᱤᱛᱩᱝ ᱟᱠᱟᱫᱼᱟ᱾ ᱛᱚ ᱯᱩᱨᱟᱹ ᱩᱫᱽᱜᱟᱹᱨ ᱪᱟᱵᱟ ᱟᱠᱟᱫᱟᱹᱧ᱾ ᱛᱚ ᱫᱟᱬᱟ ᱯᱟᱨᱮᱱ ᱵᱩᱡᱷᱟᱹᱜ ᱠᱟᱱᱟ᱾ ᱛᱚ ᱵᱮᱥ ᱜᱮ, ᱠᱤᱪᱷᱩ ᱫᱤᱱ ᱥᱤᱛᱩᱝ ᱠᱷᱚᱱ ᱦᱚᱸ ᱵᱷᱟᱜᱮ ᱜᱮ, ᱞᱚᱞᱚ ᱥᱟᱜ ᱠᱤᱪᱷᱩ ᱵᱷᱟᱜᱮ ᱜᱮ᱾ ᱛᱚ ᱚᱱᱟᱜᱮ ᱱᱟᱦᱟᱜ᱾ ᱛᱚ ᱱᱤᱛᱚᱜ ᱯᱷᱨᱮᱥ ᱵᱟᱲᱟ ᱠᱟᱛᱮ ᱫᱟᱠᱟ ᱠᱚ ᱡᱚᱢ ᱦᱩᱭᱩᱜᱼᱟ᱾ ᱟᱨ ᱯᱩᱨᱟᱹ ᱩᱫᱽᱜᱟᱹᱨ ᱠᱤᱫᱤᱧᱟ᱾ ᱟᱨ ᱯᱷᱮᱱ, ᱢᱟᱱᱮ, ᱠᱟᱨᱮᱱᱴ ᱦᱚᱸ ᱪᱟᱞᱟᱣᱮᱱᱟ᱾ ᱡᱟᱦᱟᱸ ᱞᱮᱠᱟ ᱥᱮᱴᱮᱨ ᱮᱱᱟᱹᱧ, ᱚᱱᱠᱟ ᱠᱟᱨᱮᱱᱴ ᱪᱟᱞᱟᱣᱮᱱᱟ᱾ ᱚᱲᱟᱜ ᱡᱟᱦᱟᱸ ᱞᱮᱠᱟ ᱦᱮᱡ ᱮᱱᱟᱹᱧ, ᱚᱱᱠᱟ ᱠᱟᱨᱮᱱᱴ ᱪᱟᱞᱟᱣᱮᱱᱟ᱾ ᱛᱚ ᱯᱩᱨᱟᱹ ᱜᱚᱨᱚᱢ ᱵᱩᱡᱷᱟᱹᱜ ᱠᱟᱱᱟ᱾ ᱴᱷᱤᱠ ᱜᱮᱭᱟ, ᱪᱚᱞᱚ, ᱯᱟᱞᱟᱴ ᱵᱟᱲᱟ ᱞᱮᱱ ᱜᱮᱵᱚᱱ, ᱦᱮᱸ ᱪᱮ᱾ ᱟᱨ ᱯᱷᱨᱮᱥ ᱵᱟᱲᱟ ᱠᱟᱛᱮ ᱫᱟᱠᱟ ᱠᱚ ᱡᱚᱢ ᱦᱩᱭᱩᱜᱼᱟ᱾ ᱟᱨ ᱢᱤᱫᱴᱮᱡ ᱵᱟ ᱫᱚ ᱨᱩᱣᱟᱹᱲ ᱮᱱᱟ ᱫᱟᱠᱟ ᱡᱚᱢ ᱠᱟᱛᱮᱱ᱾ ᱛᱚ ᱠᱮᱠ ᱡᱚᱛᱟ ᱠᱚ ᱛᱮᱦᱮᱧ ᱢᱮᱱᱟᱜᱼᱟ ᱢᱤᱴᱤᱝ ᱞᱮᱠᱟ ᱱᱟᱦᱟᱜ, ᱛᱚ ᱚᱱᱟ ᱠᱷᱟᱹᱛᱤᱨ ᱢᱤᱛᱟᱹᱧ ᱠᱟᱱ ᱛᱟᱦᱮᱱᱟ ᱡᱮ ᱤᱧ ᱫᱚ ᱫᱟᱠᱟ ᱠᱚ ᱡᱚᱢ ᱠᱟᱛᱮ ᱞᱚᱜᱚᱱ ᱜᱤᱧ ᱨᱩᱣᱟᱹᱲᱟ ᱱᱟᱦᱟᱜ ᱢᱮᱱᱮᱫᱼᱟᱭ᱾ ᱛᱚ ᱫᱟᱠᱟ ᱠᱚᱧ ᱞᱩ ᱦᱚᱴᱚ ᱟᱫᱮᱭᱟ ᱟᱨ ᱟᱹᱞᱤᱧ ᱦᱤᱡᱩᱜ ᱛᱮᱫᱚ ᱨᱩᱣᱟᱹᱲ ᱮᱱᱟᱭ ᱟᱡ ᱫᱚ ᱠᱟᱹᱢᱤ ᱛᱮ᱾ ᱛᱚ ᱱᱤᱛᱚᱜ ᱟᱞᱮ ᱡᱚᱢᱟ, ᱵᱤᱴᱤ ᱛᱟᱹᱠᱤᱱ ᱠᱤᱱ ᱯᱷᱨᱮᱥ ᱮᱱᱟ᱾ ᱤᱧ ᱦᱚᱸ ᱪᱮᱧᱡᱽ ᱟᱹᱧ ᱟᱨ ᱯᱷᱨᱮᱥ ᱵᱟᱲᱟᱜ ᱟᱹᱧ, ᱛᱟᱨᱯᱚᱨ ᱫᱟᱠᱟ ᱞᱮ ᱡᱚᱢᱟ᱾ ᱛᱚ ᱪᱚᱞᱚ ᱫᱟᱠᱟ ᱵᱚᱱ ᱡᱚᱢᱟ᱾ ᱟᱨ ᱠᱟᱨᱮᱱᱴ ᱦᱚᱸ ᱦᱮᱡ ᱮᱱᱟ᱾ ᱜᱩᱰ ᱤᱵᱷᱤᱱᱤᱝ᱾ ᱟᱨ ᱱᱤᱛᱚᱜ ᱦᱩᱭᱩᱜ ᱠᱟᱱᱟ ᱜᱩᱰ, ᱢᱟᱱᱮ, ᱤᱵᱷᱤᱱᱤᱝ ᱴᱟᱭᱤᱢ ᱠᱟᱱᱟ ᱱᱤᱛᱚᱜ ᱫᱚ, ᱦᱮᱸ ᱥᱮ᱾ ᱟᱨ ᱴᱟᱭᱤᱢ ᱱᱤᱛᱚᱝ ᱫᱚ 7:20 ᱦᱩᱭᱩᱜ ᱠᱟᱱᱟ᱾ ᱟᱨ ᱱᱤᱛᱚᱜ ᱫᱩᱲᱩᱵ ᱟᱠᱟᱱᱟᱹᱧ ᱤᱧ ᱫᱚ ᱱᱚᱰᱮ ᱫᱚᱛᱚ ᱨᱚᱜ ᱤᱧ᱾ ᱦᱚᱯᱚᱱ ᱜᱮ ᱫᱚᱛᱚᱧ ᱦᱚᱨᱚᱜ ᱠᱟᱱᱟ᱾ ᱫᱚᱛᱚᱧ ᱨᱚᱜᱮᱜᱼᱟ᱾ ᱟᱨ ᱱᱚᱣᱟ ᱫᱚ ᱪᱮᱫ ᱥᱚᱠᱛᱚᱭ ᱠᱩᱥᱤᱭᱟᱜ ᱜᱮᱭᱟ ᱦᱚᱯᱚᱱ ᱜᱮ᱾ ᱛᱚ ᱡᱤᱨᱟᱹ ᱟᱠᱟᱱᱟ ᱛᱚ, ᱫᱤᱱ ᱜᱮ ᱥᱤᱞᱟᱹᱭ ᱥᱤᱞᱟᱹᱭᱤᱧ ᱢᱮᱱᱮᱫᱼᱟ ᱫᱤᱱ ᱜᱮ, ᱛᱚ ᱥᱩᱭ ᱥᱩᱛᱟᱹᱢ ᱜᱮ ᱵᱟᱭ ᱛᱟᱦᱮᱸ ᱠᱟᱱ ᱛᱟᱦᱮᱱᱟ᱾ ᱛᱚ ᱚᱱᱟ ᱠᱷᱟᱹᱛᱤᱨ ᱥᱩᱭ ᱥᱩᱛᱟᱹᱢ ᱠᱚ ᱦᱚᱞᱟ ᱫᱚᱧ ᱠᱤᱨᱤᱧ ᱟᱹᱜᱩ ᱠᱮᱜᱼᱟ ᱟᱨ ᱛᱮᱦᱮᱧ ᱫᱚᱧ ᱥᱤᱞᱟᱹᱭᱟᱭ ᱠᱟᱱᱟ᱾ ᱚᱱᱟ ᱥᱚᱠᱛᱚᱭ ᱠᱩᱥᱤᱭᱟᱜ ᱜᱮᱭᱟ ᱫᱚᱛᱚ᱾ ᱪᱮᱱ ᱡᱟᱦᱟᱸ ᱫᱚ ᱛᱟᱭ ᱪᱮᱱ ᱛᱟᱦᱮᱱᱟ, ᱚᱱᱟ ᱫᱚ ᱥᱚᱠᱛᱚᱭ ᱠᱩᱥᱤᱭᱟᱜᱼᱟ ᱦᱚᱯᱚᱱ ᱜᱮ᱾ ᱟᱨ ᱪᱮᱱ ᱛᱟᱭ ᱵᱟᱭ ᱛᱟᱦᱮᱸ ᱠᱟᱱ ᱠᱷᱟᱱ ᱫᱚ ᱦᱚᱨᱚᱜ ᱦᱚᱸ ᱟᱹᱲᱤᱥᱚᱜᱼᱟᱭ᱾ ᱛᱚ ᱪᱮᱱ ᱢᱮᱱᱟᱜᱼᱟ ᱱᱮᱛᱟᱨ ᱫᱚ, ᱚᱱᱟ ᱠᱷᱟᱹᱛᱤᱨ ᱜᱮ ᱢᱤᱛᱟᱹᱧ ᱠᱟᱱᱟᱭ, "ᱥᱤᱞᱟᱹᱭ ᱠᱟᱜ ᱢᱮ, ᱥᱤᱞᱟᱹᱭ ᱠᱟᱜ ᱢᱮ᱾" ᱛᱚ ᱱᱤᱛᱚᱜ ᱪᱮᱫ ᱦᱚᱸ ᱤᱥᱤᱱ ᱵᱟᱥᱟᱝ ᱠᱚᱫᱚ ᱵᱟᱝ ᱦᱩᱭ ᱟᱠᱟᱱᱟ ᱱᱟᱦᱟᱜ᱾ ᱪᱩᱲᱤ ᱠᱚᱫᱚ ᱤᱧ ᱥᱟᱯᱷᱟ ᱧᱚᱜ ᱞᱮᱜᱼᱟ, ᱵᱟᱨᱥᱤᱧ ᱜᱟᱱ ᱥᱤᱛᱩᱝ ᱠᱮᱜᱼᱟ, ᱛᱚ ᱚᱱᱟ ᱠᱚ ᱛᱚᱞ ᱵᱟᱲᱟ ᱠᱟᱛᱮ ᱵᱟᱭ ᱠᱟᱫᱟᱹᱧ᱾ ᱱᱟᱦᱟᱜ ᱤᱥᱤᱱ ᱵᱟᱥᱟᱝ ᱦᱩᱭᱩᱜ ᱠᱟᱱᱟ ᱱᱟᱦᱟᱜ, ᱚᱱᱟ ᱠᱚ ᱱᱟᱦᱟᱜ ᱵᱟᱝ ᱨᱮᱰᱤ ᱟᱠᱟᱱᱟ ᱱᱟᱦᱟᱜ᱾ ᱧᱮᱞ ᱠᱚ ᱱᱟᱦᱟᱜ ᱪᱮᱫ ᱠᱚ ᱤᱥᱤᱱ ᱵᱟᱥᱟᱝ ᱦᱩᱭᱩᱜ ᱠᱟᱱᱟ ᱪᱮ ᱱᱟᱦᱟᱜ ᱪᱮᱫ ᱠᱚ᱾ ᱜᱩᱰ ᱢᱚᱨᱱᱤᱝ, ᱥᱟᱹᱜᱩᱱ ᱥᱮᱛᱟᱜ ᱥᱟᱱᱟᱢ ᱜᱟᱛᱮ ᱠᱚᱜᱮ᱾ ᱟᱨ ᱛᱮᱦᱮᱧ ᱫᱚ ᱦᱩᱭᱩᱜ ᱠᱟᱱᱟ ᱱᱮᱠᱥᱴ ᱰᱮ ᱠᱟᱱᱟ, ᱦᱮᱸ ᱪᱮ᱾ ᱟᱨ ᱦᱚᱞᱟ ᱵᱷᱤᱰᱤᱭᱳ ᱵᱟᱹᱧ ᱠᱚᱱᱴᱤᱱᱤᱭᱩ ᱞᱮᱜᱼᱟ, ᱟᱨ ᱛᱮᱦᱮᱧ ᱦᱚᱸ ᱥᱮᱛᱟᱜ ᱠᱷᱚᱱᱟᱜ ᱜᱮ ᱵᱞᱚᱜ ᱱᱟᱦᱟᱜ ᱵᱚᱱ ᱥᱴᱟᱨᱴ ᱠᱮᱜᱼᱟ᱾ ᱛᱚ ᱱᱚᱜᱼᱚᱭ ᱛᱟᱨᱟ ᱧᱮᱞ ᱫᱟᱲᱮᱭᱟᱜ ᱠᱟᱱᱟ ᱯᱮ, ᱥᱮᱛᱟᱜ ᱥᱮᱛᱟᱜ ᱜᱮ ᱯᱩᱨᱟᱹ ᱡᱷᱚᱢᱚᱨ ᱡᱷᱚᱢᱚᱨ ᱡᱟᱹᱲᱤᱭᱮᱜᱼᱟᱭ᱾ ᱛᱚ ᱵᱟᱨᱦᱮ ᱨᱮᱢᱟ ᱯᱩᱨᱟᱹ ᱡᱷᱚᱢ ᱡᱷᱚᱢᱮ ᱫᱟᱜᱮᱜᱼᱟ᱾ ᱛᱚ ᱤᱧ ᱱᱤᱛᱚᱜ ᱵᱮᱨᱮᱫ ᱠᱟᱛᱮ ᱵᱮᱱᱟᱣ ᱟᱹᱠᱤᱱ ᱜᱮ ᱥᱤᱢᱮ, ᱟᱨ ᱥᱤᱢᱮ ᱡᱚᱢᱟᱠᱤᱱ ᱟᱨ ᱥᱠᱩᱞ ᱱᱤᱛᱚᱜ ᱤᱫᱤ ᱦᱚᱴᱚ ᱟᱹᱠᱤᱱ ᱠᱟᱹᱱᱟᱹᱧ᱾ ᱨᱮᱰᱤ ᱵᱟᱲᱟᱭᱮᱱᱟ ᱠᱤᱱ ᱟᱨ ᱫᱟᱜᱮᱜᱼᱟᱭ, ᱛᱚ ᱚᱱᱟ ᱠᱷᱟᱹᱛᱤᱨ ᱨᱮᱱᱠᱳᱴ ᱠᱚ ᱦᱚᱨᱚᱜ ᱦᱩᱭᱮᱱᱟ᱾ ᱟᱨ ᱱᱚᱰᱮ ᱦᱚᱯᱚᱱ ᱴᱤᱡ ᱛᱟᱦᱮᱸ ᱤᱧ ᱨᱚᱵᱚᱨ ᱞᱮᱫᱮ ᱜᱮᱭᱟ, ᱛᱚ ᱪᱮᱫ ᱞᱮᱠᱟ ᱪᱚᱧ ᱨᱚᱵᱚᱨ ᱞᱮᱫᱮᱭᱟ, ᱵᱟᱭ ᱠᱩᱥᱤᱭᱟᱜ ᱠᱟᱱᱟ᱾ ᱛᱚ ᱚᱱᱟ ᱠᱷᱟᱹᱛᱤᱨ ᱟᱨᱦᱚᱸ ᱫᱚᱦᱲᱟ ᱛᱤᱧ ᱨᱚᱵᱚᱨ ᱫᱚᱦᱲᱟ ᱠᱟᱭ ᱠᱟᱱᱟ᱾ ᱟᱨ ᱢᱟᱲᱟᱝ ᱱᱤᱛᱚᱜ ᱵᱤᱴᱤ ᱛᱟᱹᱠᱤᱱ ᱥᱠᱩᱞ ᱤᱫᱤ ᱦᱚᱴᱚ ᱠᱟᱹᱠᱤᱱᱟᱹᱧ᱾ ᱟᱨ ᱛᱚ ᱱᱚᱜᱼᱚᱭ ᱛᱟᱨᱟ ᱥᱠᱩᱞ ᱠᱷᱚᱱ ᱫᱚᱧ ᱨᱩᱣᱟᱹᱲᱮᱱᱟ ᱱᱟᱦᱟᱜ, ᱟᱨ ᱵᱟᱝ ᱱᱟᱥᱛᱟᱜ ᱠᱟᱹᱱᱟᱹᱧ, ᱠᱟᱹᱢᱤ ᱠᱚᱫᱚ ᱟᱹᱰᱤ ᱜᱟᱱ ᱜᱮ ᱢᱮᱱᱟᱜ ᱜᱮᱭᱟ ᱛᱤᱧ, ᱟᱫᱚ ᱱᱟᱥᱛᱟ ᱢᱟᱲᱟᱝᱚᱜ ᱠᱟᱹᱱᱟᱹᱧ᱾ ᱟᱨ ᱵᱤᱴᱤ ᱟᱡ ᱵᱟ ᱫᱚ ᱡᱚᱢ ᱵᱟᱲᱟ ᱠᱟᱛᱮ ᱪᱟᱞᱟᱜ ᱠᱟᱱᱟ ᱱᱟᱦᱟᱜ ᱮ ᱰᱤᱭᱩᱴᱤ ᱱᱟᱦᱟᱜ, ᱛᱚ ᱩᱱᱤ ᱥᱟᱶ ᱜᱮ ᱠᱟᱛᱷᱟ ᱧᱚᱜ ᱠᱟᱹᱱᱟᱹᱧ ᱱᱟᱥᱮᱱᱟᱜ ᱱᱟᱦᱟᱜ᱾ ᱛᱚ ᱢᱤᱛᱟᱹᱧ ᱠᱟᱱᱟ, "ᱢᱟᱲᱟᱝ ᱡᱚᱢ ᱢᱮ, ᱛᱟᱨᱯᱚᱨᱮ ᱠᱟᱹᱢᱤ ᱢᱮ", ᱢᱤᱛᱟᱹᱧ ᱠᱟᱱᱟ᱾ ᱟᱨ ᱡᱚᱢ ᱨᱮᱱᱟᱜ ᱫᱤᱱ ᱜᱮᱞᱮ ᱨᱮᱸᱜᱮᱡ ᱥᱮᱸᱜᱮᱲᱚᱜᱼᱟ᱾ ᱤᱧ ᱤᱥᱤᱱ ᱠᱟᱜ ᱟᱹᱧ 7:30 ᱠᱚᱛᱮ ᱜᱮ ᱡᱚᱛᱚᱣᱟᱜ ᱨᱮᱰᱤ ᱠᱟᱜ ᱟᱹᱧ ᱱᱟᱥᱛᱟ ᱠᱚᱫᱚ᱾ ᱮᱱᱠᱷᱟᱱ ᱡᱚᱢ ᱫᱚ ᱵᱟᱹᱧ ᱡᱚᱢᱟ, ᱡᱚᱢᱟᱹᱧ ᱦᱟᱱᱮ 10:30ᱴᱟ, 11ᱴᱟ, ᱮᱱᱠᱷᱟᱱ ᱚᱱᱟᱜᱮ ᱫᱤᱱᱮ ᱢᱟᱱᱮ ᱨᱚᱲᱟᱹᱧᱟᱭ, "ᱱᱟᱥᱛᱟ ᱢᱟᱲᱟᱝ ᱢᱮ, ᱛᱟᱨᱯᱚᱨᱮ ᱡᱟᱦᱟᱸᱭ ᱠᱟᱹᱢᱤ ᱠᱚᱢ ᱛᱟᱦᱮᱱᱟ ᱠᱟᱹᱢᱤ ᱢᱮ᱾" ᱡᱚᱢ ᱠᱚᱫᱚ ᱦᱩᱭᱱᱟ ᱱᱟᱦᱟᱜ, ᱟᱨ ᱱᱤᱛᱚᱜ ᱫᱚ ᱱᱟᱦᱟᱜ ᱴᱟᱭᱤᱢ ᱦᱩᱭᱩᱜ ᱠᱟᱱᱟ 10ᱴᱟ᱾ ᱛᱚ ᱟᱨᱚ ᱠᱤᱪᱷᱩ ᱜᱟᱱ ᱠᱟᱹᱢᱤ ᱢᱮᱱᱟᱜᱼᱟ, ᱠᱤᱪᱮᱱ ᱨᱮ ᱵᱟᱹᱧ ᱠᱟᱹᱢᱤ ᱟᱠᱟᱫᱼᱟ, ᱛᱚ ᱜᱮᱥ ᱪᱩᱞᱦᱟᱹ ᱠᱚᱦᱚᱸ ᱵᱟᱹᱧ ᱥᱟᱯᱷᱟ ᱟᱠᱟᱫᱼᱟ᱾ ᱵᱤᱴᱤ ᱛᱟᱹᱠᱤᱱ ᱱᱟᱦᱟᱜ ᱥᱠᱩᱞ ᱠᱷᱚᱱᱟᱜ ᱠᱤᱱ ᱪᱟᱞᱟᱣᱮᱱᱟ ᱱᱟᱦᱟᱜ, ᱟᱨ ᱚᱱᱟ ᱟᱹᱜᱩ ᱱᱟᱦᱟᱜ ᱦᱩᱭᱩᱜᱼᱟ᱾ ᱛᱚ ᱡᱟᱹᱯᱩᱫ ᱨᱮ ᱟᱹᱰᱤ ᱢᱩᱥᱠᱤᱞ ᱜᱮ ᱵᱩᱡᱷᱟᱹᱜ ᱠᱟᱱᱟ ᱥᱟᱹᱨᱤ ᱩᱛᱟᱹᱨ ᱜᱮ᱾ ᱛᱚ ᱪᱮᱫ ᱦᱚᱸ ᱵᱟᱢ ᱪᱤᱠᱟᱹ ᱫᱟᱲᱮᱭᱟᱜᱼᱟ ᱴᱷᱤᱠ ᱥᱮ ᱱᱟ᱾ ᱪᱤᱠᱟᱹ ᱢᱟ ᱫᱩᱨᱮᱨ ᱠᱟᱛᱷᱟ ᱠᱟᱱᱟ, ᱦᱮᱸ ᱪᱮ? ᱚᱲᱟᱜ ᱨᱮᱜᱮ ᱡᱟᱦᱟᱸᱢ ᱪᱤᱠᱟᱹ ᱠᱮᱭᱟ, ᱵᱟᱦᱨᱮ ᱠᱚᱨᱮᱱᱟᱜ ᱠᱟᱹᱢᱤ ᱫᱚ ᱵᱟᱢ ᱠᱟᱹᱢᱤ ᱫᱟ, ᱟᱹᱰᱤ ᱢᱩᱥᱠᱤᱞ ᱛᱮᱢ ᱠᱟᱹᱢᱤᱭᱟ ᱚᱱᱠᱟ᱾ ᱟᱨ ᱪᱮᱫ ᱤᱧ ᱞᱟᱹᱭ ᱟᱯᱮᱭᱟ, ᱞᱩᱜᱽᱲᱤ ᱦᱚᱸ ᱢᱟᱱᱮ ᱨᱚᱦᱚᱲ ᱦᱚᱸ ᱵᱟᱭ ᱨᱚᱦᱚᱲᱚᱜ ᱠᱟᱱᱟ, ᱥᱟᱯᱷᱟᱭᱟᱢ ᱚᱠᱟᱨᱮᱢ ᱛᱟᱥᱮᱭᱟ, ᱮᱢᱚᱱ ᱢᱩᱥᱠᱤᱞ ᱵᱩᱡᱷᱟᱹᱜ ᱠᱟᱱᱟ᱾ ᱵᱤᱴᱤ ᱛᱟᱹᱠᱤᱱ ᱤᱭᱩᱱᱤᱯᱷᱚᱨᱢ, ᱡᱟᱹᱯᱩᱫ ᱥᱠᱩᱞ ᱠᱤᱱ ᱪᱟᱞᱟᱜ ᱠᱟᱱᱟ, ᱚᱸᱡᱽᱨᱟ ᱦᱤᱡᱩᱜ ᱠᱟᱱᱟ ᱠᱤᱱ, ᱟᱨ ᱚᱱᱟ ᱵᱟᱢ ᱥᱟᱯᱷᱟᱭᱟ, ᱟᱨ ᱪᱮᱫ ᱛᱮᱠᱤᱱ ᱦᱚᱨᱚᱜᱚᱜᱼᱟ? ᱟᱨ ᱥᱟᱯᱷᱟᱭ ᱢᱮ, ᱨᱚᱦᱚᱲᱟᱢ ᱪᱤᱠᱟᱹᱛᱮ? ᱵᱟᱠᱷᱟᱱ ᱪᱚᱞᱚ ᱵᱟᱨᱥᱤᱧ ᱯᱮ ᱫᱤᱱ ᱛᱮ ᱯᱷᱮᱱ ᱛᱮᱢ ᱨᱚᱦᱚᱲ ᱠᱮᱭᱟ, ᱞᱮᱠᱤᱱ ᱯᱷᱮᱱᱟᱜ ᱨᱚᱦᱚᱲᱟᱜ ᱡᱟᱦᱟᱸ ᱞᱩᱜᱽᱲᱤ ᱪᱮ ᱵᱤᱞᱠᱩᱞ ᱜᱮ ᱵᱮᱥ ᱵᱟᱝ ᱥᱚ ᱜᱮᱭᱟ, ᱮᱠᱫᱚᱢ ᱯᱩᱨᱟᱹ ᱰᱮᱢᱟ ᱰᱮᱢᱟ ᱥᱚ ᱜᱮᱭᱟ᱾ ᱚᱱᱟ ᱠᱚᱫᱚ ᱢᱮᱱᱮᱫ ᱪᱚᱞᱚ ᱞᱩᱜᱽᱲᱤ ᱠᱚ ᱦᱚᱨᱚᱜ ᱠᱟᱜᱼᱟ ᱵᱚᱱ, ᱫᱚᱦᱚ ᱠᱟᱜᱼᱟ ᱵᱚᱱ, ᱟᱨ ᱧᱮᱞ ᱠᱟᱛᱮ ᱢᱤᱫᱴᱤᱡ ᱥᱤᱛᱩᱝ ᱦᱚᱨᱚᱜ ᱜᱮ ᱥᱟᱯᱷᱟ ᱜᱚᱫ ᱠᱟᱜ ᱦᱩᱭᱩᱜ ᱠᱟᱱᱟ, ᱡᱟᱛᱮ ᱩᱱᱟᱹᱜ ᱵᱟᱹᱧ ᱥᱟᱯᱷᱟᱭᱟ ᱞᱩᱜᱽᱲᱤ ᱠᱚᱫᱚ᱾ ᱛᱚ ᱱᱚᱜᱼᱚ ᱱᱚᱝᱠᱟ ᱱᱟᱦᱟᱜ᱾ ᱟᱨ ᱚᱱᱟ ᱛᱚ ᱠᱤᱪᱮᱱ ᱠᱟᱹᱢᱤ ᱠᱚ ᱱᱟᱦᱟᱜ ᱵᱟᱹᱧ ᱪᱟᱵᱟ ᱟᱠᱟᱫᱟ, ᱦᱮᱸ ᱥᱮ᱾ ᱛᱚ ᱜᱮᱥ ᱪᱩᱞᱦᱟᱹ ᱠᱚ ᱵᱟᱹᱧ ᱥᱟᱯᱷᱟ ᱟᱠᱟᱫᱼᱟ᱾ ᱛᱚ ᱡᱟᱦᱟᱸ ᱛᱤᱱᱟᱹᱜ ᱫᱟᱠᱟ ᱩᱛᱩ ᱤᱥᱤᱱᱟ ᱤᱧ ᱨᱮᱜᱮᱧ ᱥᱟᱯᱷᱟᱭᱟ ᱮᱠᱫᱚᱢ᱾ ᱛᱮᱦᱮᱧ ᱫᱚ ᱟᱫᱚ ᱵᱟᱹᱧ ᱥᱟᱯᱷᱟ ᱟᱠᱟᱫᱟ᱾ ᱵᱟᱠᱷᱟᱱ ᱫᱚ ᱠᱤᱪᱮᱱ ᱠᱚᱫᱚ ᱡᱚᱛᱚ ᱨᱩᱴᱤ ᱠᱚᱧ ᱵᱮᱱᱟᱣ ᱦᱩᱭ ᱞᱮᱠᱷᱟᱱ ᱥᱟᱯᱷᱟ ᱛᱚᱨᱟ ᱠᱟᱜᱼᱟᱹᱧ ᱮᱠᱫᱚᱢ᱾ ᱟᱹᱰᱤ ᱟᱹᱲᱤᱥ ᱟᱹᱲᱤᱥ ᱫᱷᱟᱨᱟ ᱜᱤᱧ ᱵᱩᱡᱷᱟᱹᱣᱮᱫᱼᱟ ᱛᱮᱦᱮᱧ ᱫᱚ ᱪᱮᱫ ᱞᱟᱹᱜᱤᱫ ᱪᱚ᱾ ᱢᱟᱱᱮ ᱠᱟᱹᱢᱤ ᱩᱱᱟᱹᱜ ᱵᱟᱭ ᱥᱟᱱᱟᱧ ᱠᱟᱱᱟ᱾ ᱴᱮᱱᱥᱚᱱ ᱢᱟ ᱛᱟᱦᱮᱱ ᱜᱮᱭᱟ, ᱢᱟᱹᱱᱢᱤ ᱡᱤᱵᱚᱱ ᱨᱮ ᱴᱮᱱᱥᱚᱱ ᱠᱚᱢᱟ ᱛᱟᱦᱮᱱ ᱜᱮᱭᱟ᱾ ᱚᱱᱟ ᱴᱮᱱᱥᱚᱱᱚᱜ ᱟᱢ ᱛᱤᱱᱟᱹᱜ, ᱞᱮᱠᱤᱱ ᱪᱮᱫ ᱤᱧ ᱢᱮᱛᱟ ᱯᱮᱭᱟ, ᱤᱧ ᱫᱚ ᱟᱹᱰᱤ ᱜᱟᱱ ᱜᱤᱧ ᱴᱮᱱᱥᱚᱱᱚᱜᱼᱟ, ᱪᱮᱫ ᱠᱚᱪᱚ ᱴᱮᱱᱥᱚᱱ ᱦᱚᱸ᱾ ᱡᱟᱦᱟᱸ ᱞᱮᱠᱟᱧ ᱵᱮᱱᱟᱣ ᱟᱠᱟᱫ ᱚᱱᱠᱟ ᱜᱮ ᱱᱚᱣᱟ ᱠᱚ ᱥᱟᱯᱷᱟ ᱦᱚᱸ ᱵᱟᱹᱧ ᱥᱟᱯᱷᱟ ᱟᱠᱟᱫᱼᱟ᱾ ᱱᱚᱜᱼᱚᱭ ᱵᱟᱹᱴᱤ ᱦᱚᱸᱛᱤᱧ ᱢᱮᱱᱟᱜ ᱜᱮᱭᱟ᱾ ᱛᱚ ᱪᱚᱞᱚ ᱚᱱᱟ ᱠᱚ ᱥᱟᱯᱷᱟ ᱞᱟᱹᱜᱤᱫ᱾ ᱵᱷᱮᱱᱰᱤ ᱠᱚ ᱟᱨ ᱜᱷᱟᱸᱜᱽᱨᱟ ᱠᱚ ᱟᱹᱞᱩ ᱠᱚᱧ ᱟᱹᱨᱩᱵ ᱴᱷᱤᱠ ᱠᱮᱜᱼᱟ, ᱱᱚᱣᱟ ᱜᱮ ᱩᱛᱩ ᱦᱩᱭᱩᱜᱼᱟ᱾ ᱵᱤᱴᱤ ᱛᱟᱹᱠᱤᱱ ᱱᱤᱛᱚᱜ ᱯᱟᱲᱦᱟᱜ ᱤᱧ ᱫᱩᱲᱩᱵ ᱟᱠᱟᱫ ᱠᱤᱱᱟ᱾ ᱟᱨ ᱪᱮᱫ ᱮᱢ ᱠᱚᱨᱟᱣᱮᱫᱼᱟ ᱢᱟ? ᱛᱚ ᱵᱟᱱᱟ ᱦᱚᱲᱤᱧ ᱫᱩᱲᱩᱵ ᱟᱠᱟᱫ ᱠᱤᱱᱟ, ᱵᱤᱴᱤ ᱛᱟᱹᱠᱤᱱ᱾ ᱛᱚ ᱱᱤᱛᱚᱜ ᱫᱚ ᱱᱟᱦᱟᱜ ᱴᱟᱭᱤᱢ ᱦᱩᱭᱩᱜ ᱠᱟᱱᱟ 7ᱴᱟ ᱥᱮᱱ ᱱᱟᱦᱟᱜ᱾ ᱛᱚ ᱯᱟᱲᱦᱟᱣ ᱧᱚᱜᱮᱫ ᱠᱤᱱᱟᱹᱧ ᱵᱤᱴᱤ ᱛᱟᱹᱠᱤᱱ, ᱟᱨ ᱫᱩᱲᱩᱵ ᱟᱯᱱᱟᱨ ᱡᱩᱫᱤ ᱵᱟᱢ ᱫᱩᱲᱩᱵ ᱠᱷᱟᱱ ᱫᱚ ᱯᱟᱲᱦᱟᱜ ᱵᱟᱹᱠᱤᱱ ᱯᱟᱲᱦᱟᱜ ᱜᱮᱭᱟ ᱠᱤᱱ ᱴᱷᱤᱠ ᱥᱮ᱾ ᱛᱚ ᱚᱱᱟ ᱠᱷᱟᱹᱛᱤᱨ ᱯᱟᱲᱦᱟᱣ ᱵᱟᱲᱟ ᱠᱮᱫ ᱠᱤᱱᱟᱹᱧ ᱵᱤᱴᱤ ᱛᱟᱹᱠᱤᱱ ᱵᱷᱟᱹᱜᱤ ᱞᱮᱠᱟ᱾ ᱟᱨ ᱱᱤᱛᱚᱜ ᱡᱚᱢᱟᱜ ᱠᱚᱧ ᱵᱮᱱᱟᱣ ᱜᱚᱫ ᱠᱮᱜᱼᱟ ᱱᱟᱭᱤᱴ ᱞᱟᱹᱜᱤᱫ, ᱟᱨ ᱱᱤᱛᱚᱜ ᱡᱚᱢ ᱵᱟᱲᱟ ᱠᱟᱛᱮ ᱟᱞᱮ ᱦᱚᱸ ᱡᱟᱹᱯᱤᱫᱟᱞᱮ᱾ ᱛᱚ ᱴᱷᱤᱠ ᱜᱮᱭᱟ, ᱛᱚ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫᱟ᱾